ᱯᱚᱭᱥᱟ ᱞᱮ ᱦᱟᱹᱡᱨᱤ ᱞᱮ ᱧᱟᱢᱟ᱾ ᱛᱮᱦᱮᱧ ᱡᱚᱛᱚ ᱵᱟᱠᱚ ᱮᱢ ᱪᱟᱵᱟᱣ ᱞᱮᱭᱟ᱾ ᱛᱮᱦᱮᱧᱟᱜ ᱛᱤᱱᱟᱹᱜ ᱜᱟᱱ ᱪᱚᱠᱚ ᱵᱟᱹᱠᱤ ᱞᱮᱭᱟ, ᱚᱱᱟ ᱫᱚ ᱜᱟᱯᱟ ᱠᱚ ᱮᱢᱟ ᱞᱮᱭᱟ᱾ ᱜᱟᱯᱟᱣᱟᱜ ᱠᱟᱹᱢᱤᱭᱟᱜ ᱫᱚ ᱦᱟᱱᱛᱮ ᱢᱮᱭᱟᱝ ᱠᱚ ᱮᱢᱟ ᱞᱮᱭᱟ᱾ ᱚᱱᱠᱟᱜᱮ 750 ᱴᱟᱠᱟ ᱦᱟᱹᱡᱨᱤ ᱠᱟᱱᱟ᱾ ᱛᱚᱵᱮ ᱟᱞᱮ ᱫᱚ ᱠᱮᱨᱟᱞᱟ ᱞᱮ ᱪᱟᱞᱟᱣ ᱞᱮᱱᱟ᱾ ᱪᱟᱞᱟᱜ ᱥᱚᱢᱚᱭ ᱨᱮᱜᱮ ᱴᱤᱠᱤᱴ ᱞᱮ ᱧᱟᱢ ᱠᱮᱫᱟ ᱰᱟᱦᱟᱨ ᱨᱮ᱾ ᱴᱤᱠᱤᱴ ᱞᱮ ᱧᱟᱢ ᱠᱮᱫᱟ ᱰᱟᱦᱟᱨ ᱨᱮ᱾ ᱢᱤᱫᱴᱮᱡ ᱠᱚᱲᱟᱭ ᱮᱢᱟᱫ ᱞᱮᱭᱟ, ᱜᱟᱹᱰᱤ ᱠᱷᱚᱡ ᱞᱮ ᱯᱷᱮᱰ ᱮᱱᱟ, ᱢᱟᱱᱮ ᱵᱟᱥ ᱞᱮ ᱩᱪᱟᱹᱲᱚᱜ ᱥᱚᱢᱚᱭ ᱨᱮᱞᱮ ᱧᱟᱢ ᱠᱮᱫᱮᱭᱟ᱾ ᱟᱫᱚᱧ ᱢᱮᱱᱫᱟ, ᱠᱷᱩᱵ ᱜᱮ ᱚᱥᱩᱵᱤᱫᱷᱟ ᱦᱩᱭᱩᱜ ᱛᱟᱯᱮ ᱠᱷᱟᱡ ᱚᱱᱟ ᱠᱚᱨᱮ ᱴᱤᱠᱤᱴ ᱤᱧ ᱮᱢᱟ ᱯᱮ ᱠᱟᱱᱟ, ᱦᱤᱱᱫᱤ ᱛᱮ ᱨᱚᱲ ᱮᱫᱟ, ᱴᱤᱠᱤᱴ ᱤᱧ ᱮᱢᱟ ᱯᱮ ᱠᱟᱱᱟ, ᱱᱚᱣᱟ ᱴᱤᱠᱤᱴ ᱛᱮ ᱡᱟᱦᱟᱱᱟᱜ ᱚᱥᱩᱵᱤᱫᱷᱟ ᱨᱮᱯᱮ ᱯᱟᱲᱟᱣ ᱞᱮᱱᱠᱷᱟᱡ ᱠᱟᱹᱢᱤ ᱨᱮᱭᱟᱜ, ᱱᱚᱣᱟ ᱴᱤᱠᱤᱴ ᱨᱮᱯᱮ ᱯᱷᱳᱱ ᱞᱮᱠᱷᱟᱡ, ᱡᱳᱜᱟᱡᱳᱜᱽ ᱯᱮ ᱦᱟᱛᱟᱣ ᱞᱮᱠᱷᱟᱡ ᱠᱟᱹᱢᱤ ᱯᱮ ᱧᱟᱢ ᱫᱟᱲᱮᱭᱟᱜᱼᱟ, ᱚᱱᱠᱟᱱ ᱠᱟᱛᱷᱟᱭ ᱮᱢᱟᱫ ᱞᱮᱭᱟ᱾ ᱴᱷᱤᱠ ᱜᱮᱭᱟ, ᱮᱱᱨᱮᱦᱚᱸ ᱞᱮ ᱦᱟᱛᱟᱣ ᱤᱫᱤ ᱠᱮᱫ ᱛᱟᱭᱟ ᱚᱱᱟ ᱤᱭᱟᱹ ᱫᱚ, ᱴᱤᱠᱤᱴ ᱠᱟᱜᱚᱡᱽ ᱫᱚ ᱦᱟᱸᱰᱮ ᱞᱮ ᱤᱫᱤ ᱠᱮᱫ ᱛᱟᱭᱟ᱾ ᱟᱫᱚ ᱦᱟᱸᱰᱮ ᱞᱮ ᱢᱮᱱ ᱠᱮᱫᱟ, ᱠᱟᱹᱢᱤ ᱞᱟᱦᱟ ᱞᱟᱹᱜᱤᱫ ᱵᱚᱱ ᱱᱚᱸᱰᱮᱭᱟ, ᱱᱚᱸᱰᱮ ᱵᱟᱠᱷᱨᱟ ᱛᱮᱵᱚᱱ ᱩᱰᱩᱠ ᱠᱟᱱᱟ ᱠᱮᱨᱟᱞᱟ ᱨᱮᱜᱮ ᱵᱟᱠᱷᱨᱟ ᱛᱮ, ᱱᱚᱸᱰᱮ ᱜᱮᱵᱚᱱ ᱠᱟᱹᱢᱤ ᱞᱟᱹᱜᱤᱫ᱾ ᱠᱟᱹᱢᱤ ᱠᱟᱹᱢᱤ ᱟᱫᱚ ᱠᱟᱹᱢᱤ ᱦᱚᱸ ᱚᱱᱮ ᱚᱱᱠᱟ ᱛᱮᱦᱮᱧ ᱯᱚᱭᱥᱟ ᱞᱮ ᱦᱟᱹᱡᱨᱤ ᱞᱮ ᱧᱟᱢᱟ, ᱛᱮᱦᱮᱧ ᱡᱚᱛᱚ ᱵᱟᱠᱚ ᱮᱢ ᱪᱟᱵᱟᱣ ᱞᱮᱭᱟ᱾ ᱛᱮᱦᱮᱧᱟᱜ ᱛᱤᱱᱟᱹᱜ ᱜᱟᱱ ᱪᱚᱠᱚ ᱵᱟᱹᱠᱤ ᱞᱮᱭᱟ, ᱚᱱᱟ ᱫᱚ ᱜᱟᱯᱟ ᱠᱚ ᱮᱢᱟ ᱞᱮᱭᱟ᱾ ᱜᱟᱯᱟᱣᱟᱜ ᱠᱟᱹᱢᱤᱭᱟᱜ ᱫᱚ ᱦᱟᱱᱛᱮ ᱢᱮᱭᱟᱝ ᱠᱚ ᱮᱢᱟ ᱞᱮᱭᱟ᱾ ᱚᱱᱠᱟᱜᱮ 750 ᱴᱟᱠᱟ ᱦᱟᱹᱡᱨᱤ ᱠᱟᱱᱟ, ᱛᱚᱵᱮ 500 ᱠᱚ ᱮᱢᱟ ᱞᱮᱭᱟ ᱟᱨ ᱥᱟᱨᱮᱡ ᱴᱟᱠᱟ ᱫᱚ ᱵᱟᱠᱚ ᱮᱢ ᱪᱟᱵᱟᱣ ᱞᱮᱭᱟ᱾ ᱟᱫᱚ ᱚᱱᱮ ᱚᱱᱠᱟᱛᱮ ᱟᱞᱮ ᱦᱚᱸ ᱢᱚᱱ ᱠᱚᱨᱮ ᱴᱷᱤᱠ ᱵᱟᱞᱮ ᱟᱹᱭᱠᱟᱹᱣ ᱞᱮᱫᱟ, ᱚᱱᱠᱟ ᱫᱚ ᱛᱤᱱᱟᱹᱜ ᱫᱤᱱ ᱵᱚᱱ ᱠᱟᱹᱢᱤᱭᱟ, ᱱᱚᱝᱠᱟ ᱫᱚ ᱵᱟᱹᱠᱤ ᱨᱮᱜᱮ ᱠᱚ ᱫᱚᱦᱚᱭᱮᱫ ᱵᱚᱱ᱾ ᱚᱱᱟ ᱛᱮᱜᱮᱞᱮ ᱢᱮᱱ ᱠᱮᱫᱟ, ᱵᱟᱝ, ᱫᱮᱞᱟ ᱦᱟᱱᱟ ᱦᱟᱸᱰᱮ ᱯᱮᱯᱥᱤ ᱠᱳᱢᱯᱟᱱᱤ ᱮᱱᱟᱱ ᱢᱤᱫᱴᱮᱡ ᱠᱚᱲᱟ ᱴᱤᱠᱤᱴ ᱮ ᱮᱢ ᱠᱟᱱᱟ, ᱚᱸᱰᱮ ᱵᱚᱱ ᱪᱟᱞᱟᱣ ᱞᱮᱜᱟᱜᱼᱟ, ᱯᱷᱳᱱ ᱞᱮᱜᱟᱣᱟᱭ ᱯᱮ, ᱚᱸᱰᱮ ᱡᱳᱜᱟᱡᱳᱜᱽ ᱦᱟᱛᱟᱣ ᱯᱮ, ᱟᱨ ᱩᱱᱤ ᱠᱚᱲᱟ ᱪᱮᱫ ᱮ ᱢᱮᱱᱫᱟ ᱥᱮ ᱩᱱᱤ ᱨᱮᱱ ᱢᱟᱹᱞᱤᱠ ᱪᱮᱫ ᱮ ᱢᱮᱱᱫᱟ, ᱚᱠᱚᱭᱴᱟᱜ ᱠᱟᱱᱟᱭ ᱮᱱᱛᱮᱫ, ᱟᱵᱚ ᱵᱟᱵᱚᱱ ᱧᱮᱞ ᱠᱟᱫᱮ ᱜᱮ, ᱠᱷᱟᱹᱞᱤ ᱴᱤᱠᱤᱴ ᱵᱚᱱ ᱧᱮᱞ ᱠᱟᱜᱼᱟ᱾ ᱛᱚᱵᱮ ᱩᱱᱤ ᱯᱷᱳᱱ ᱞᱮ ᱡᱳᱜᱟᱡᱳᱜᱽ ᱠᱮᱫᱟᱭ, ᱨᱤᱥᱤᱵᱷ ᱠᱮᱫ ᱞᱮᱭᱟᱭ, ᱜᱟᱞᱢᱟᱨᱟᱣ ᱮ ᱮᱦᱚᱵ ᱠᱮᱫᱟ ᱩᱱᱤ ᱠᱚᱲᱟ ᱫᱚ, ᱩᱱᱤ ᱯᱮᱯᱥᱤ ᱠᱳᱢᱯᱟᱱᱤ ᱨᱮᱱ ᱢᱮᱱᱮᱡᱟᱨ ᱥᱮ ᱪᱤᱞᱤ ᱠᱟᱱᱟ ᱩᱱᱤ ᱫᱚ᱾ ᱛᱚᱵᱮ ᱩᱱᱤ ᱫᱚᱭ ᱦᱚᱦᱚᱣᱟᱫ ᱞᱮᱭᱟ᱾ ᱦᱚᱦᱚᱣᱟᱫ ᱞᱮᱛᱮ, ᱱᱚᱸᱰᱮ ᱠᱷᱚᱡ ᱦᱤᱡᱩᱜ ᱯᱮ, ᱢᱟ ᱦᱤᱡᱩᱜ ᱯᱮ ᱛᱚᱵᱮ, ᱠᱮᱨᱟᱞᱟ ᱠᱷᱚᱡ ᱦᱤᱡᱩᱜ ᱯᱮ, ᱱᱚᱸᱰᱮ ᱱᱚᱣᱟ ᱴᱨᱮᱱ ᱥᱴᱮᱥᱚᱱ ᱦᱤᱡᱩᱜ ᱯᱮ, ᱚᱸᱰᱮ ᱠᱷᱚᱡ ᱱᱚᱣᱟ ᱛᱨᱤᱥᱩᱞ ᱠᱷᱚᱡ ᱱᱚᱣᱟ ᱥᱴᱮᱥᱚᱱ ᱦᱤᱡᱩᱜ ᱯᱮ, ᱱᱚᱣᱟ ᱥᱴᱮᱥᱚᱱ ᱠᱷᱚᱡ ᱱᱤᱭᱟᱹ ᱥᱴᱮᱥᱚᱱ ᱯᱮ ᱯᱟᱨᱚᱢ ᱞᱮᱠᱷᱟᱡ ᱱᱤᱭᱟᱹᱴᱟᱜ ᱥᱴᱮᱥᱚᱱ ᱫᱚ ᱯᱷᱮᱰᱚᱜ ᱯᱮ, ᱚᱸᱰᱮ ᱠᱷᱚᱡ ᱱᱟᱰᱮ ᱤᱧ ᱤᱫᱤ ᱯᱮᱭᱟ ᱮᱱᱛᱮᱫ ᱚᱠᱟᱴᱟᱜ ᱯᱮᱯᱥᱤ ᱠᱳᱢᱯᱟᱱᱤ ᱡᱟᱭᱜᱟ ᱨᱮ᱾ ᱯᱮᱯᱥᱤ ᱠᱳᱢᱯᱟᱱᱤ ᱫᱚ ᱚᱠᱟᱨᱮ? ᱚᱱᱟ ᱯᱮᱯᱥᱤ ᱠᱳᱢᱯᱟᱱᱤ ᱫᱚ ᱵᱟᱹᱧ ᱦᱤᱲᱤᱧ ᱠᱟᱜᱼᱟ, ᱚᱱᱟ ᱫᱚ ᱛᱟᱢᱤᱞᱱᱟᱰᱩ, ᱦᱳᱭ, ᱛᱟᱢᱤᱞᱱᱟᱰᱩ ᱯᱟᱲᱟᱜ ᱠᱟᱱᱟ᱾ ᱠᱮᱨᱟᱞᱟ ᱟᱨ ᱛᱟᱢᱤᱞᱱᱟᱰᱩ, ᱚᱱᱟ ᱫᱚ ᱛᱟᱞᱟᱨᱮ ᱯᱟᱲᱟᱜ ᱠᱟᱱᱟ ᱚᱱᱟ ᱫᱚ᱾ ᱛᱚ ᱚᱸᱰᱮ ᱤᱫᱤ ᱠᱮᱫ ᱞᱮᱠᱷᱟᱡ ᱫᱚ ᱚᱸᱰᱮ ᱫᱚ ᱪᱮᱫ ᱦᱩᱭᱱᱟ, ᱚᱸᱰᱮ ᱨᱩᱢ ᱞᱮ ᱛᱤᱭᱳᱜ ᱠᱮᱫᱟ, ᱯᱷᱮᱰ ᱠᱮᱫ ᱞᱮᱭᱟ ᱠᱚ᱾ ᱜᱟᱹᱰᱤ ᱠᱷᱚᱡ ᱠᱚ, ᱜᱟᱹᱰᱤ ᱨᱮ ᱯᱨᱚᱛᱷᱚᱢ ᱞᱮ ᱫᱮᱡ ᱮᱱᱟ, ᱫᱮᱡ ᱠᱟᱛᱮ ᱠᱚ ᱤᱫᱤ ᱠᱮᱫ ᱞᱮᱭᱟ, ᱚᱸᱰᱮ ᱤᱫᱤ ᱠᱟᱛᱮ ᱠᱚ ᱯᱷᱮᱰ ᱠᱮᱫ ᱞᱮᱭᱟ, ᱛᱤᱭᱳᱜ ᱠᱮᱫᱟᱞᱮ ᱮᱱᱛᱮᱫ, ᱟᱨ ᱚᱲᱟᱜ ᱨᱮᱠᱚ ᱵᱷᱚᱨᱟᱣ ᱠᱮᱫ ᱞᱮᱭᱟ᱾ ᱵᱷᱚᱨᱟᱣ ᱛᱟᱭᱚᱢ ᱫᱚ ᱪᱮᱫ ᱦᱩᱭᱱᱟ, ᱚᱱᱟ ᱠᱟᱜᱚᱡᱽ ᱯᱚᱛᱨᱚ ᱠᱚ ᱪᱮᱠᱤᱱ ᱮᱫ ᱛᱟᱞᱮᱭᱟ ᱵᱚᱞᱮ, ᱵᱮᱜᱽ ᱠᱚ ᱠᱷᱩᱞᱟᱹᱣᱮᱫ ᱛᱟᱞᱮᱭᱟ, ᱠᱟᱜᱚᱡᱽ ᱯᱚᱛᱨᱚ ᱠᱚ ᱪᱮᱠᱤᱱ ᱮᱫᱟ, ᱪᱮᱫ ᱠᱚ ᱥᱟᱢᱟᱱ ᱯᱮ ᱟᱹᱜᱩ ᱠᱟᱜᱼᱟ, ᱱᱚᱸᱰᱮᱱᱟᱜ ᱫᱚ ᱚᱱᱠᱟᱱᱟᱜ ᱥᱟᱢᱟᱱ ᱫᱚ ᱵᱟᱝ, ᱚᱱᱠᱟ ᱫᱚ ᱵᱟᱝ ᱠᱟᱱᱟ ᱱᱚᱸᱰᱮᱱᱟᱜ ᱠᱳᱢᱯᱟᱱᱤ ᱨᱮᱫᱚ, ᱚᱱᱠᱟ ᱠᱚ ᱢᱮᱛᱟᱞᱮ ᱠᱟᱱᱟ᱾ ᱟᱫᱚ ᱢᱟ ᱧᱮᱞ ᱯᱮ ᱱᱚᱜᱼᱚᱭ, ᱚᱠᱚᱨ ᱛᱚᱵᱮ ᱟᱯᱮᱭᱟᱜ ᱟᱫᱷᱟᱨ ᱠᱟᱨᱰ ᱠᱚ ᱫᱮᱱ, ᱮᱴᱤᱮᱢ ᱠᱟᱨᱰ ᱠᱚ ᱫᱮᱱ, ᱚᱱᱟ ᱠᱟᱜᱚᱡᱽ ᱯᱚᱛᱨᱚ ᱡᱚᱛᱚ ᱠᱚ ᱠᱚᱭ ᱪᱟᱵᱟ ᱠᱮᱫ ᱞᱮᱭᱟ᱾ ᱛᱟᱭᱚᱢ ᱛᱮᱫᱚ ᱢᱤᱫ ᱜᱷᱟᱹᱲᱤ ᱛᱟᱭᱚᱢ ᱠᱷᱟᱡ ᱜᱮ ᱠᱚ ᱢᱮᱛᱟᱜ ᱞᱮᱭᱟ, ᱱᱚᱸᱰᱮ ᱫᱚ ᱠᱟᱹᱢᱤ ᱫᱚ ᱵᱟᱹᱱᱩᱜᱼᱟ᱾ ᱛᱚ ᱱᱚᱸᱰᱮᱱᱟᱜ ᱠᱟᱹᱢᱤ ᱫᱚ ᱱᱚᱝᱠᱟ ᱠᱟᱱᱟ, ᱟᱯᱮ 15,000 ᱴᱟᱠᱟ ᱟᱯᱮ ᱮᱢᱚᱜ ᱦᱩᱭᱩᱜ ᱛᱟᱯᱮᱭᱟ ᱱᱤᱛᱚᱜ᱾ ᱩᱥᱟᱹᱨᱟ ᱜᱮ ᱮᱢᱚᱜ ᱯᱮ, ᱵᱟᱠᱷᱟᱡ ᱟᱯᱮ ᱫᱚᱞᱮ ᱫᱟᱞ ᱯᱮᱭᱟ ᱮᱱᱛᱮᱫ᱾ ᱚᱱᱟ ᱫᱟᱞ ᱠᱚ ᱨᱚᱲ ᱠᱮᱫᱟ᱾ ᱛᱚᱵᱮ ᱫᱟᱞ ᱠᱚ ᱨᱚᱲ ᱠᱮᱫ ᱠᱷᱟᱡ ᱫᱚ ᱮᱱᱦᱚᱸ ᱞᱮ ᱛᱷᱤᱨ ᱵᱟᱲᱟᱣ ᱠᱟᱱ ᱛᱟᱦᱮᱱᱟ, ᱦᱮᱸ, ᱯᱟᱥᱮᱡ ᱠᱚ ᱵᱟᱠᱚ ᱫᱟᱞ ᱞᱮ᱾ ᱟᱫᱚ ᱛᱟᱭᱚᱢ ᱛᱮ ᱢᱤᱫ ᱜᱷᱟᱹᱲᱤ ᱛᱟᱭᱚᱢ ᱠᱷᱟᱡ ᱜᱮ, 5 ᱢᱤᱱᱤᱴ ᱛᱟᱭᱚᱢ ᱠᱷᱟᱡ ᱜᱮ ᱫᱟᱫᱟᱞ ᱠᱚ ᱮᱦᱚᱵ ᱮᱱᱟ᱾ ᱟᱢ ᱤᱧ ᱫᱟᱫᱟᱞ ᱠᱚ ᱮᱦᱚᱵ ᱮᱱᱟ᱾ ᱜᱷᱟᱱᱮ ᱠᱚ ᱥᱩᱴ ᱮᱫ ᱞᱮᱭᱟ, ᱜᱷᱟᱱᱮ ᱠᱚ ᱞᱮᱵᱮᱫ ᱮᱫ ᱞᱮᱭᱟ, ᱜᱷᱟᱱᱮ ᱠᱚ ᱤᱠᱷᱲᱩᱢ ᱟᱞᱮ ᱠᱟᱱᱟ, ᱜᱷᱟᱱᱮ ᱠᱚ ᱵᱩᱥᱟᱹᱭᱮᱫ ᱞᱮᱭᱟ, ᱚᱱᱠᱟᱱᱟᱜ᱾ ᱛᱚ ᱛᱤᱱᱟᱹᱜ ᱮᱢ ᱥᱟᱦᱟᱣ ᱠᱟᱜᱼᱟ? ᱛᱟᱭᱚᱢ ᱛᱮᱫᱚ ᱚᱱᱮ ᱟᱯᱟᱱ ᱟᱹᱯᱤᱱ ᱜᱷᱟᱨᱚᱸᱡᱽ ᱞᱮ ᱯᱷᱳᱱ ᱠᱮᱫᱟ, ᱫᱮᱱ 15,000 ᱴᱟᱠᱟ ᱠᱟᱛᱮ ᱠᱩᱞ ᱯᱮ, ᱡᱮᱢᱚᱱ ᱱᱚᱸᱰᱮ ᱠᱷᱚᱡ ᱞᱮ ᱵᱟᱧᱪᱟᱣ ᱫᱟᱲᱮᱭᱟᱜ, ᱟᱨ ᱵᱟᱠᱷᱟᱡ ᱠᱚ ᱜᱚᱡ ᱜᱤᱰᱤ ᱞᱮᱭᱟ ᱮᱱᱛᱮᱫ᱾ ᱛᱚᱵᱮ ᱩᱱᱠᱩ ᱦᱚᱸ ᱚᱱᱟ ᱠᱚ ᱠᱟᱛᱷᱟ ᱠᱚ ᱟᱸᱡᱚᱢ ᱠᱮᱫ ᱛᱮ ᱚᱱᱮ ᱫᱷᱟᱢᱟᱫᱷᱩᱢ ᱟᱢ ᱤᱧ ᱴᱟᱠᱟ ᱥᱮᱸᱫᱽᱨᱟ ᱠᱚ ᱞᱟᱜᱟᱣ ᱮᱱᱟ, ᱟᱨ ᱚᱱᱮ ᱚᱱᱠᱟ ᱠᱚ ᱢᱮᱱ ᱠᱮᱫᱟ, ᱚᱠᱚᱨ ᱛᱚᱵᱮ ᱮᱠᱟᱣᱩᱱᱴ ᱡᱮᱢᱚᱱ ᱚᱱᱛᱮ ᱠᱷᱚᱡ ᱠᱚ ᱮᱢᱚᱜ, ᱱᱟᱢᱵᱟᱨ ᱠᱚ ᱮᱢᱚᱜ, ᱪᱮᱫ ᱨᱮᱞᱮ ᱠᱩᱞ ᱠᱚᱣᱟ᱾ ᱟᱫᱚ ᱚᱠᱟ ᱞᱮᱠᱟᱱᱟᱜ ᱱᱟᱢᱵᱟᱨ ᱵᱟᱝ ᱠᱚ ᱮᱢᱮᱱ, ᱚᱱᱟ ᱠᱚᱨᱮ ᱠᱚ ᱠᱩᱞ ᱮᱢᱟᱜ ᱠᱚᱣᱟ ᱜᱷᱟᱨᱚᱸᱡᱽ ᱠᱚᱨᱮ, ᱚᱱᱟ ᱠᱚᱨᱮ ᱠᱚ ᱠᱩᱞ ᱵᱟᱲᱟ ᱠᱮᱫᱟ᱾ ᱟᱨ ᱛᱟᱭᱚᱢ ᱛᱮ ᱢᱤᱫ ᱜᱷᱟᱹᱲᱤ ᱛᱟᱭᱚᱢ ᱠᱷᱟᱡ ᱜᱮ, 1 ᱜᱷᱚᱱᱴᱟ ᱛᱟᱭᱚᱢ ᱠᱷᱟᱡ ᱜᱮ ᱚᱱᱮ ᱠᱚ ᱛᱟᱭᱚᱢ ᱛᱮᱫᱚ ᱠᱚ ᱟᱲᱟᱜ ᱠᱮᱫ ᱞᱮᱭᱟ᱾ ᱪᱮᱫ ᱪᱮᱫ ᱠᱚ ᱡᱤᱱᱤᱥ ᱠᱚ ᱫᱚᱦᱚ ᱠᱮᱫ ᱯᱮᱭᱟ ᱚᱸᱰᱮ? ᱚᱸᱰᱮ ᱠᱚ ᱫᱚᱦᱚ ᱠᱮᱫ ᱛᱟᱞᱮᱭᱟ, ᱢᱳᱵᱟᱭᱤᱞ ᱠᱚ ᱫᱚᱦᱚ ᱠᱮᱫ ᱛᱟᱞᱮᱭᱟ, ᱴᱟᱠᱟ ᱯᱚᱭᱥᱟ ᱠᱚ ᱫᱚᱦᱚ ᱠᱮᱫ ᱛᱟᱞᱮᱭᱟ, ᱟᱨ ᱥᱤᱢ ᱠᱟᱨᱰ ᱠᱚ ᱫᱚᱦᱚ ᱠᱮᱫ ᱛᱟᱞᱮᱭᱟ, ᱟᱨ ᱢᱚᱡᱽ ᱢᱚᱡᱽ ᱠᱤᱪᱨᱤᱡ ᱫᱚᱠᱚ ᱫᱚᱦᱚ ᱪᱟᱵᱟ ᱠᱮᱫ ᱛᱟᱞᱮᱭᱟ ᱢᱚᱡᱟᱜ ᱫᱚ᱾ ᱚᱠᱟ ᱠᱚ ᱨᱟᱹᱫᱤ ᱢᱟᱹᱫᱤ, ᱤᱱᱟᱹ ᱠᱚᱠᱚ ᱠᱚ ᱮᱢ ᱨᱩᱣᱟᱹᱲᱟᱜ ᱛᱟᱞᱮᱭᱟ᱾ ᱵᱮᱜᱽ ᱠᱚᱦᱚᱸ ᱠᱚ ᱚᱨ ᱚᱲᱮᱡ ᱠᱮᱫ ᱛᱟᱞᱮᱭᱟ᱾ ᱛᱚ ᱚᱸᱰᱮ ᱠᱷᱚᱱ ᱫᱚ ᱪᱤᱠᱟᱹ ᱛᱮ ᱛᱟᱦᱮᱱᱟ? ᱚᱸᱰᱮ ᱠᱷᱚᱡ ᱫᱚ ᱟᱠᱚᱣᱟᱜ ᱜᱟᱹᱰᱤ ᱜᱮ ᱛᱟᱦᱮᱸ ᱠᱟᱱᱟ, ᱟᱨᱦᱚᱸ ᱚᱱᱮ ᱥᱴᱮᱱᱰ ᱠᱟᱜ ᱛᱟᱦᱮᱱᱟᱠᱚ, ᱚᱱᱟ ᱜᱟᱹᱰᱤ ᱨᱮᱠᱚ ᱞᱟᱜᱟ ᱫᱮᱡ ᱠᱮᱫ ᱞᱮᱭᱟ, ᱥᱮᱠᱚ ᱚᱸᱰᱮ ᱠᱚ ᱞᱟᱜᱟ ᱫᱮᱡ ᱠᱮᱫ ᱠᱟᱛᱮᱫ ᱫᱚ ᱟᱞᱮ ᱞᱮ ᱫᱮᱡ ᱮᱱᱟ ᱟᱨ ᱠᱚ ᱢᱮᱛᱟᱜ ᱞᱮᱭᱟ, "ᱛᱩᱸᱵᱩᱫᱚᱜ ᱯᱮ, ᱟᱞᱚᱯᱮ ᱠᱚᱭᱚᱜ ᱵᱟᱲᱟᱭᱟ, ᱰᱟᱭᱨᱮᱠᱴ ᱪᱟᱞᱟᱜ ᱯᱮ, ᱛᱩᱸᱵᱩᱫ ᱠᱟᱛᱮᱫ ᱜᱮᱯᱮ ᱛᱷᱤᱨ ᱠᱚᱜᱼᱟ᱾" ᱵᱟᱠᱚ ᱠᱚᱭᱚᱜ ᱵᱟᱲᱟ ᱦᱚᱪᱚ ᱞᱮ ᱠᱟᱱᱟ᱾ ᱱᱤᱛᱚᱜ ᱢᱤᱱᱟᱹᱧᱟ, ᱤᱧ ᱦᱟᱹᱵᱨᱩᱵᱤᱞ ᱨᱮ ᱢᱤᱱᱟᱹᱧᱟ᱾ ᱱᱚᱰᱮ ᱤᱧ ᱨᱟᱱ ᱦᱚᱪᱚᱜ ᱠᱟᱱᱟ, ᱛᱮ ᱚᱱᱟ ᱨᱟᱱᱤᱧ ᱡᱚᱢ ᱠᱟᱱᱟ ᱱᱚᱰᱮ ᱜᱮ᱾ ᱠᱚᱫᱚ ᱵᱟᱞᱮ ᱵᱟᱰᱟᱭ ᱦᱚᱪᱚ ᱟᱠᱟᱫ ᱠᱚᱣᱟ, ᱮᱠᱮᱱ ᱩᱱᱠᱩ ᱟᱞᱮᱨᱮᱱ ᱟᱧᱪᱚᱞᱤᱠ ᱠᱚᱨᱮᱱ ᱢᱟᱦᱟᱥᱚᱭ ᱠᱚ ᱢᱮᱱᱟᱜ ᱠᱚᱣᱟ, ᱩᱱᱠᱩ ᱠᱚᱞᱮ ᱞᱟᱹᱭ ᱵᱟᱲᱟ ᱟᱠᱟᱫ ᱠᱚᱣᱟ᱾ ᱩᱱᱠᱩ ᱠᱚᱜᱮ ᱠᱚ ᱟᱞᱮ ᱠᱚ ᱚᱣᱟᱨᱮᱫ ᱞᱮᱭᱟ ᱟᱨ ᱪᱮᱫ᱾ ᱯᱩᱞᱤᱥ ᱴᱷᱮᱱ ᱠᱮᱥ ᱯᱮ ᱮᱢᱟ?